ᱦᱩᱜᱽᱞᱤ ᱥᱟᱱᱛᱟᱲᱤ ᱴᱤᱵᱷᱤ ᱯᱟᱦᱴᱟ ᱠᱷᱚᱱ ᱤᱧ ᱜᱮ ᱥᱚᱢᱯᱟ ᱢᱩᱨᱢᱩ᱾ ᱱᱤᱛ ᱚᱠᱛᱚ ᱥᱟᱱᱟᱢ ᱠᱚᱜᱮ ᱵᱮᱥ ᱵᱟᱲᱟ ᱜᱮ ᱢᱮᱱᱟᱜ ᱯᱮᱭᱟ ᱡᱟᱹᱱᱤᱡ ᱟᱨ ᱵᱮᱥ ᱵᱟᱲᱟ ᱜᱮ ᱛᱟᱦᱮᱱ ᱯᱮ ᱵᱟᱲᱮ᱾ ᱱᱤᱛ ᱫᱚ ᱧᱮᱞ ᱛᱟᱵᱚᱱ ᱯᱮ ᱟᱨ ᱟᱸᱡᱚᱢ ᱛᱟᱵᱚᱱ ᱯᱮ ᱥᱟᱢᱟᱞᱚᱭ ᱥᱟᱸᱫᱮᱥ᱾ ᱫᱟᱲᱮᱭᱟᱠᱤᱱ ᱠᱟᱱᱟ, ᱯᱷᱤᱨ ᱟᱨᱦᱚᱸ ᱵᱟᱨ ᱦᱚᱲ ᱠᱤᱱ ᱡᱚᱥ ᱠᱟᱱᱟ᱾ ᱮᱱᱟᱱᱚᱜ ᱠᱚ ᱤᱫᱤ ᱠᱮᱫ ᱠᱚᱱᱟ ᱦᱟᱭᱮᱥᱴ ᱪᱷᱚ ᱠᱷᱚᱡ ᱥᱟᱛ ᱡᱚᱱ, ᱟᱨ ᱦᱚᱸᱜᱼᱚᱭ ᱟᱨᱦᱚᱸ ᱵᱟᱨ ᱦᱚᱲ ᱠᱤᱱ ᱡᱚᱥ ᱠᱟᱱᱟ, ᱯᱮ ᱦᱚᱲ, ᱦᱚᱸᱜᱼᱚᱭ ᱯᱮ ᱦᱚᱲ ᱠᱚ ᱡᱚᱥ ᱠᱟᱱᱟ, ᱯᱷᱤᱨ ᱟᱨᱦᱚᱸ ᱯᱩᱞᱤᱥ᱾ ᱥᱳᱥᱟᱞ ᱢᱤᱰᱤᱭᱟ ᱨᱮᱱᱟᱜ ᱫᱚᱣᱞᱚᱛ ᱛᱮ ᱩᱛᱛᱚᱨ ᱫᱤᱱᱟᱡᱽᱯᱩᱨ ᱨᱮᱱᱟᱜ ᱪᱳᱯᱲᱟ ᱵᱞᱚᱠ ᱟᱢᱵᱟᱲᱤ ᱞᱳᱫᱷᱟᱵᱟᱲᱤ ᱡᱟᱦᱟᱸ ᱠᱚᱞᱚᱱᱤ, ᱱᱚᱜᱼᱚ ᱠᱚᱞᱚᱱᱤ ᱨᱮᱱᱟᱜ ᱜᱷᱚᱴᱚᱱᱟ ᱫᱚ ᱜᱚᱴᱟ ᱫᱤᱥᱚᱢ ᱨᱮᱱ ᱥᱟᱱᱛᱟᱲ ᱟᱹᱫᱤᱵᱟᱹᱥᱤ ᱠᱚ ᱠᱚᱢ ᱵᱮᱥᱤ ᱵᱚᱱ ᱟᱸᱡᱚᱢ ᱟᱠᱟᱫᱟ ᱥᱮᱵᱚᱱ ᱵᱟᱲᱟᱭ ᱟᱠᱟᱫᱟ᱾ ᱦᱚᱞᱟ ᱡᱚᱠᱷᱚᱡ ᱠᱷᱚᱵᱚᱨ ᱧᱟᱢ ᱠᱟᱛᱮ ᱤᱧ ᱵᱷᱤᱰᱤᱭᱳᱧ ᱟᱯᱞᱳᱰ ᱮᱫ ᱛᱟᱦᱮᱸᱫ, ᱤᱱᱟᱹ ᱚᱠᱛᱚ ᱨᱮᱫᱚ ᱟᱵᱚ ᱥᱟᱱᱛᱟᱲ ᱟᱹᱫᱤᱵᱟᱹᱥᱤ ᱠᱚ ᱛᱩᱨᱩᱭ ᱦᱚᱲ ᱠᱚ ᱜᱩᱞᱤ ᱵᱤᱫᱽᱫᱷᱚ ᱟᱠᱟᱱᱟ᱾ ᱢᱮᱱᱠᱷᱟᱱ ᱦᱚᱞᱟ ᱛᱟᱨᱟᱥᱤᱧ ᱯᱚᱨᱡᱚᱱᱛᱚ ᱨᱮᱱᱟᱜ ᱡᱟᱦᱟᱸ ᱠᱷᱚᱵᱚᱨ, ᱥᱩᱫᱷᱩ ᱛᱩᱨᱩᱭ ᱦᱚᱲ ᱜᱮ ᱵᱟᱝ, ᱚᱱᱟ ᱟᱢᱵᱟᱲᱤ ᱞᱳᱫᱷᱟᱵᱟᱲᱤ ᱡᱟᱦᱟᱸ ᱠᱚᱞᱚᱱᱤ, ᱚᱱᱟ ᱠᱚᱞᱚᱱᱤ ᱨᱮᱱ ᱯᱨᱟᱭ 13 ᱡᱚᱱ ᱥᱟᱱᱛᱟᱲ ᱟᱹᱫᱤᱵᱟᱹᱥᱤ ᱟᱠᱟᱱᱟ᱾ ᱟᱨ 56ᱴᱤ ᱚᱲᱟᱜ ᱨᱮ ᱥᱮᱸᱜᱮᱞ ᱠᱚ ᱫᱷᱚᱨᱟᱣ ᱟᱠᱟᱫᱟ᱾ ᱚᱸᱰᱮ ᱠᱷᱚᱱ ᱞᱟᱜᱟ ᱨᱮᱱᱟᱜ ᱜᱮ ᱢᱩᱞ ᱯᱨᱚᱪᱮᱥᱴᱟ ᱛᱟᱠᱚ᱾ ᱚᱸᱰᱮ ᱦᱩᱭᱩᱜ ᱠᱟᱱᱟ ᱵᱟᱨᱭᱟ ᱯᱮᱭᱟ ᱯᱩᱞᱤᱥ ᱠᱮᱢᱯ ᱛᱟᱦᱮᱱ ᱯᱚᱨ ᱦᱚᱸ ᱯᱩᱞᱤᱥ ᱯᱨᱚᱥᱟᱥᱚᱱ ᱡᱟᱦᱟᱸᱭ ᱠᱚ ᱦᱩᱭᱩᱜ ᱠᱟᱱᱟ ᱵᱚᱱᱫᱩᱠ ᱠᱚ ᱪᱟᱞᱟᱣ ᱮᱫᱟ ᱥᱟᱱᱛᱟᱲ ᱟᱹᱫᱤᱵᱟᱹᱥᱤ ᱠᱚ ᱪᱮᱛᱟᱱ ᱨᱮ, ᱱᱩᱠᱩ ᱵᱤᱨᱳᱫᱷ ᱨᱮ ᱡᱟᱦᱟᱱᱟᱜ ᱯᱚᱫᱚᱠᱷᱮᱯ ᱜᱮ ᱵᱟᱝ ᱠᱚ ᱦᱟᱛᱟᱣ ᱟᱠᱟᱫᱟ᱾ ᱱᱚᱜᱼᱚ ᱱᱚᱣᱟ ᱚᱵᱷᱤᱡᱳᱜᱽ ᱜᱮ ᱚᱱᱟ ᱠᱚᱞᱚᱱᱤ ᱨᱮᱱ ᱥᱟᱱᱛᱟᱲ ᱟᱹᱫᱤᱵᱟᱹᱥᱤ ᱠᱚ ᱥᱚᱫᱚᱨ ᱮᱫᱟ᱾ ᱱᱚᱣᱟ ᱠᱚ ᱵᱟᱠᱷᱨᱟ ᱛᱮᱜᱮ ᱩᱛᱛᱚᱨ ᱫᱤᱱᱟᱡᱽᱯᱩᱨ ᱡᱮᱞᱟ ᱨᱮᱱ ᱯᱨᱟᱠᱛᱚᱱ ᱥᱮᱸᱜᱮᱞ ᱚᱵᱷᱤᱡᱟᱱ ᱨᱮᱱ ᱥᱚᱵᱷᱟᱯᱚᱛᱤ ᱢᱟᱱᱚᱛᱟᱱ ᱫᱩᱨᱜᱟᱹ ᱢᱩᱨᱢᱩ ᱪᱮᱫ ᱠᱚ ᱠᱟᱛᱷᱟᱭ ᱞᱟᱹᱭ ᱠᱟᱫᱟ, ᱱᱚᱜᱼᱚ ᱱᱚᱣᱟ ᱠᱟᱛᱷᱟ ᱠᱚᱜᱮ ᱱᱤᱛᱚᱜ ᱫᱚᱵᱚᱱ ᱟᱸᱡᱚᱢ ᱥᱟᱸᱜᱮ ᱞᱮᱜᱮ᱾ ᱫᱤᱠᱩ ᱠᱚ ᱣᱟᱨᱱᱤᱝ ᱮ ᱮᱢᱟᱣᱟᱠᱚ ᱠᱟᱱᱟ, ᱟᱯᱮ ᱡᱟ ᱯᱮ ᱫᱟᱲᱮᱭᱟᱜᱼᱟ ᱥᱚᱨᱠᱟᱨ ᱟᱨ ᱞᱚᱯᱥᱟ ᱪᱮᱛᱟᱱ ᱨᱮ, ᱫᱟᱞ ᱠᱤᱱᱟ ᱥᱮ ᱯᱮ ᱛᱚᱞ ᱠᱤᱱᱟ, ᱜᱚᱡ ᱠᱤᱱᱟ ᱯᱮ ᱥᱮ ᱢᱟᱸᱰᱟᱨ ᱠᱤᱱᱟ ᱯᱮ, ᱪᱮᱫ ᱞᱮᱠᱟ ᱠᱤᱱᱟ ᱯᱮ, ᱟᱯᱮᱭᱟᱜ ᱠᱩᱥᱤ ᱛᱮ ᱡᱚᱱᱟᱞ ᱠᱚᱢᱤᱴᱤ ᱫᱚ ᱛᱩᱭ ᱢᱮᱛᱟᱣ ᱠᱟᱱᱟ, ᱱᱚᱝᱠᱟᱱᱟᱜ ᱠᱟᱛᱷᱟ᱾ ᱩᱱᱤ ᱫᱚ ᱰᱤᱞᱟᱨ ᱦᱟᱸᱜ, ᱩᱱᱤ ᱫᱤᱠᱩ ᱫᱚ ᱚᱱᱟ ᱠᱟᱛᱷᱟ ᱟᱞᱮ ᱛᱟᱞᱟᱨᱮ ᱞᱟᱹᱭ ᱥᱚᱫᱚᱨ ᱠᱮᱫᱟ᱾ ᱟᱹᱣᱨᱤ ᱦᱩᱭᱩᱜ ᱨᱮᱜᱮ ᱯᱮ ᱯᱩᱱ ᱦᱚᱲ ᱠᱚ ᱜᱚᱡ ᱟᱠᱟᱫ ᱠᱚᱣᱟ ᱠᱚ᱾ ᱥᱮ ᱮᱢᱱᱤ ᱛᱮᱦᱚᱸ ᱥᱚᱵ ᱥᱚᱢᱚᱭ ᱠᱷᱚᱵᱚᱨ ᱨᱮᱱᱟᱜ ᱦᱮᱰᱞᱟᱭᱤᱱ ᱨᱮ ᱪᱚᱯᱲᱟ ᱫᱚ ᱛᱟᱦᱮᱱ ᱜᱮᱭᱟ᱾ ᱥᱚᱨᱠᱟᱨ ᱡᱩᱫᱤ ᱢᱮᱱᱟ ᱱᱚᱣᱟ ᱫᱚ ᱟᱱᱞᱤᱜᱟᱞ ᱟᱯᱮ ᱯᱮ ᱠᱟᱹᱢᱤᱭᱮᱫ ᱠᱟᱱᱟ, ᱛᱟᱦᱚᱞᱮ ᱠᱷᱟᱡ ᱩᱱᱠᱩ ᱟᱵᱚ ᱯᱟᱹᱪᱷᱞᱟᱹ ᱥᱮᱫ ᱦᱤᱡᱩᱜ ᱞᱟᱜᱟᱣ ᱵᱚᱱᱟ᱾ ᱢᱮᱱᱠᱷᱟᱱ ᱥᱚᱨᱠᱟᱨ ᱯᱟᱦᱴᱟ ᱥᱮᱫ ᱠᱷᱚᱱ ᱟᱵᱚ ᱪᱮᱛᱟᱱ ᱨᱮ ᱯᱮᱥᱟᱨ ᱢᱟ ᱵᱟᱹᱱᱩᱜᱼᱟ, ᱵᱟᱴ ᱛᱷᱟᱨᱰ ᱯᱟᱨᱴᱤ ᱠᱚ ᱯᱮᱥᱟᱨᱮᱫ ᱠᱟᱱᱟ᱾ ᱟᱫᱚ ᱛᱷᱟᱨᱰ ᱯᱟᱨᱴᱤ ᱠᱚ ᱯᱮᱥᱟᱨᱮᱫ ᱠᱟᱱ ᱠᱷᱟᱱ, ᱛᱷᱟᱨᱰ ᱯᱟᱨᱴᱤ ᱞᱟᱹᱜᱤᱫ ᱩᱱᱠᱩ ᱫᱚ ᱪᱮᱫᱟᱜ ᱟᱵᱚ 15% ᱵᱚᱱ ᱦᱟᱛᱟᱣᱟ ᱟᱨ ᱪᱮᱫᱟᱜ ᱩᱱᱠᱩ 85% ᱠᱚ ᱦᱟᱛᱟᱣᱟ? ᱥᱮᱸᱜᱮᱞ ᱚᱵᱷᱤᱡᱟᱱ ᱜᱮ ᱱᱤᱛᱚᱜ ᱢᱟ ᱡᱚᱝᱜᱤ ᱥᱚᱱᱛᱨᱟᱥ ᱞᱮᱠᱟ ᱠᱚ ᱠᱟᱹᱢᱤᱭᱮᱫ ᱠᱟᱱᱟ᱾ ᱩᱱᱤ ᱡᱚᱠᱷᱚᱱ ᱥᱚᱵᱷᱟᱯᱚᱛᱤ ᱯᱚᱫᱮ ᱟᱲᱟᱜ ᱜᱤᱰᱤ ᱠᱟᱜ ᱠᱟᱱᱟ, ᱩᱱᱤ ᱴᱷᱮᱱ ᱧᱤᱫᱟᱹ 12ᱴᱟ 1ᱴᱟ ᱦᱮᱡ ᱠᱟᱛᱮ ᱠᱚ ᱫᱷᱟᱢᱠᱟᱣ ᱟᱠᱟᱫᱮᱭᱟ ᱠᱚ, ᱪᱮᱫᱟᱜ ᱟᱢ ᱥᱚᱵᱷᱟᱯᱚᱛᱤ ᱵᱟᱢ ᱛᱟᱦᱮᱱᱟ? ᱡᱩᱫᱤ ᱟᱢ ᱥᱚᱵᱷᱟᱯᱚᱛᱤ ᱵᱟᱢ ᱛᱟᱦᱮᱱᱟ, ᱛᱟᱦᱚᱞᱮ ᱯᱚᱥᱪᱤᱢ ᱵᱚᱝᱜᱚ ᱨᱮᱱᱟᱜ ᱛᱤᱱᱟᱹᱜ ᱛᱷᱟᱱᱟ ᱢᱮᱱᱟᱜᱼᱟ, ᱡᱚᱛᱚ ᱛᱷᱟᱱᱟ ᱨᱮ 50 ᱞᱟᱠᱷ ᱴᱟᱠᱟ ᱨᱮᱱᱟᱜ ᱠᱟᱛᱮ ᱠᱮᱥ ᱞᱮ ᱜᱤᱰᱤᱭᱟᱢᱟ᱾ ᱦᱮᱸ᱾ ᱢᱚᱱ ᱦᱟᱸᱥᱫᱟ ᱫᱚ ᱴᱟᱠᱟᱭ ᱡᱚᱢ ᱠᱟᱛᱮ, ᱦᱚᱭ ᱢᱩᱥᱞᱟᱹ ᱴᱷᱮᱡ ᱠᱷᱚᱡ ᱴᱟᱠᱟ ᱦᱟᱛᱟᱣ ᱠᱟᱛᱮ ᱮ ᱪᱟᱞᱟᱣ ᱱᱟ᱾ ᱟᱨ ᱟᱞᱮ ᱢᱩᱥᱞᱟᱹ ᱴᱷᱮᱡ ᱠᱷᱚᱡ ᱦᱚᱸᱭ ᱫᱟᱞ ᱛᱚᱞ ᱦᱚᱪᱚᱭᱮᱫ ᱞᱮᱭᱟ, ᱡᱮ ᱢᱮᱱᱫᱟᱭ, "ᱱᱚᱸᱰᱮ ᱠᱷᱚᱡ ᱞᱟᱜᱟ ᱠᱚᱯᱮ, ᱱᱚᱸᱰᱮ ᱠᱷᱚᱡ ᱡᱮ ᱚᱪᱚᱜ ᱠᱚᱯᱮ, ᱱᱩᱠᱩ ᱥᱟᱱᱛᱟᱞ ᱪᱮᱫ ᱦᱚᱸ ᱵᱟᱠᱚ ᱪᱤᱠᱟ ᱫᱟᱲᱮᱭᱟᱜᱼᱟ, ᱜᱩᱞᱤ ᱠᱚᱯᱮ, ᱫᱟᱞ ᱠᱚᱯᱮ, ᱵᱚᱛᱚᱨᱚᱜᱼᱟ ᱠᱚ, ᱜᱩᱞᱤ ᱛᱮᱜᱮ ᱠᱚ ᱫᱟᱹᱲᱟ, ᱱᱚᱸᱰᱮ ᱩᱱᱠᱩ ᱚᱫᱷᱤᱠᱟᱨ ᱵᱟᱠᱚ ᱧᱟᱢᱟ᱾ ᱟᱨ ᱟᱞᱮ ᱱᱚᱸᱰᱮ ᱥᱟᱱᱛᱟᱞ ᱥᱚᱢᱟᱡᱟᱜ ᱡᱩᱢᱤ ᱠᱟᱱᱟ, ᱟᱨ ᱥᱟᱱᱛᱟᱞ ᱥᱚᱢᱟᱡᱟᱜ ᱡᱩᱢᱤ ᱵᱟᱞᱮ ᱵᱟᱹᱜᱤᱭᱟᱜᱼᱟ, ᱟᱨ ᱥᱟᱱᱛᱟᱞᱟᱜ ᱱᱤᱭᱚᱢ ᱫᱷᱚᱨᱚᱢ ᱟᱞᱮ ᱞᱮ ᱫᱚᱦᱚᱭᱟ᱾" ᱟᱡ ᱱᱤᱭᱚᱢ ᱫᱷᱚᱨᱚᱢ ᱵᱟᱭ ᱫᱚᱦᱚ ᱞᱮᱫᱟ, ᱢᱩᱥᱞᱟᱹ ᱴᱷᱮᱡ ᱟᱹᱠᱷᱨᱤᱧ ᱱᱟ, ᱪᱮᱠ ᱮ ᱦᱟᱛᱟᱣ ᱠᱮᱫᱟ, ᱴᱟᱠᱟ ᱦᱟᱛᱟᱣ ᱠᱮᱫᱟ ᱞᱚᱜᱚᱫ᱾ ᱱᱩᱭ ᱢᱳᱦᱚᱱ ᱦᱟᱸᱥᱫᱟ ᱟᱹᱰᱤ ᱢᱟᱨᱟᱝ ᱵᱷᱩᱞᱮ ᱠᱟᱹᱢᱤ ᱠᱮᱫᱟ᱾ ᱜᱤᱫᱟᱹᱨ ᱯᱤᱫᱟᱹᱨ ᱥᱮᱫ ᱪᱮᱫ ᱦᱚᱸ ᱵᱟᱭ ᱠᱚᱭᱚᱜ ᱞᱮᱫᱟ᱾ ᱜᱤᱫᱽᱨᱟᱹ ᱢᱮᱱᱟᱜ ᱠᱚᱣᱟ, ᱡᱮ ᱜᱤᱫᱟᱹᱨ ᱯᱤᱫᱟᱹᱨ ᱢᱮᱱᱟᱜ ᱠᱚᱣᱟ, ᱟᱡ ᱨᱮᱱ ᱦᱚᱸ ᱯᱟᱥᱮᱡ ᱠᱩᱲᱤ ᱜᱤᱫᱽᱨᱟᱹ ᱠᱚ ᱢᱮᱱᱟᱜ ᱠᱚᱜᱮᱭᱟ᱾ ᱰᱟᱦᱟᱨ ᱨᱟᱥᱛᱟ ᱜᱷᱟᱴ ᱨᱮ ᱢᱩᱥᱞᱟᱹ ᱠᱚ ᱡᱟᱦᱟᱸ ᱞᱮᱠᱟ ᱨᱮᱯ ᱦᱩᱭᱩᱜᱼᱟ, ᱪᱮᱫ ᱦᱩᱭᱩᱜᱼᱟ, ᱚᱱᱟ ᱫᱚ ᱵᱟᱭ ᱜᱩᱱᱟᱹᱱ ᱞᱮᱱᱟ ᱱᱩᱭ ᱫᱚ᱾ ᱴᱟᱠᱟ ᱞᱟᱞᱚᱪ ᱛᱮ ᱱᱩᱭ ᱱᱚᱣᱟ ᱠᱟᱱᱰᱚ ᱱᱚᱰᱮ ᱠᱚᱨᱟᱣ ᱠᱟᱛᱮ ᱟᱡ ᱫᱚᱭ ᱫᱟᱹᱲ ᱠᱮᱫᱟ᱾ ᱟᱪᱪᱷᱟ, ᱱᱤᱭᱟᱹ ᱛᱟᱭᱚᱢ ᱡᱩᱫᱤ ᱢᱳᱦᱚᱱ ᱦᱟᱸᱥᱫᱟ ᱡᱩᱫᱤ ᱟᱯᱮ ᱱᱤᱭᱟᱹ ᱠᱚ ᱴᱚᱴᱷᱟ ᱨᱮ ᱦᱤᱡᱩᱜᱼᱟᱭ ᱥᱮ ᱯᱮ ᱧᱟᱯᱟᱢᱮᱭᱟ, ᱛᱚ ᱪᱮᱫ ᱯᱮ ᱢᱮᱛᱟᱭᱟ? ᱟᱞᱮ ᱫᱚ ᱩᱱᱤ ᱫᱚ ᱵᱟᱞᱮ ᱫᱚᱦᱚᱭᱮᱭᱟ ᱡᱤᱣᱮᱫ ᱫᱚ᱾ ᱟᱞᱮ ᱫᱚᱞᱮ ᱜᱚᱡ ᱩᱛᱟᱹᱨᱮᱭᱟ ᱩᱱᱤ ᱦᱚᱲ ᱫᱚ᱾ ᱡᱤᱣᱮᱫ ᱠᱷᱟᱡᱩᱜ ᱞᱮ ᱧᱟᱢ ᱞᱮᱠᱷᱟᱡ ᱩᱱᱤ ᱦᱚᱲ ᱫᱚ ᱵᱟᱞᱮ ᱫᱚᱦᱚᱭᱮᱭᱟ᱾ ᱟᱞᱮ ᱥᱟᱵ ᱠᱟᱛᱮ ᱞᱮ ᱟᱹᱜᱩᱭᱮᱭᱟ, ᱟᱹᱜᱩ ᱠᱟᱛᱮ ᱞᱮ ᱠᱩᱞᱤᱭᱮᱭᱟ, ᱠᱩᱞᱤ ᱠᱟᱛᱮ ᱵᱟᱭ ᱞᱟᱹᱭ ᱠᱷᱟᱡ, ᱩᱱᱤ ᱦᱚᱲ ᱵᱟᱭ ᱤᱭᱟᱹᱜ ᱠᱷᱟᱡ, ᱛᱚᱵᱮ ᱩᱱᱤ ᱫᱚ ᱜᱚᱡ ᱩᱛᱟᱹᱨᱮᱭᱟᱞᱮ᱾ ᱛᱚ ᱯᱚᱨᱚᱵᱚᱨᱛᱤ ᱛᱮ ᱡᱩᱫᱤ ᱢᱮᱱᱠᱷᱟᱱ ᱡᱟᱭᱦᱳᱠ, ᱡᱟ ᱵᱷᱩᱞ ᱵᱩᱡᱷᱟᱹᱵᱩᱡᱷᱤ ᱦᱩᱭ ᱠᱟᱱᱟ ᱟᱵᱚ ᱠᱚ ᱛᱟᱞᱟᱨᱮ, ᱴᱷᱤᱠᱟᱹᱱ ᱜᱮᱭᱟ, ᱟᱵᱚ ᱢᱤᱫ ᱥᱚᱝᱜᱚᱴᱷᱚᱱ ᱨᱮᱱ ᱦᱚᱲ ᱠᱟᱱᱟ ᱵᱚᱱ, ᱢᱤᱫ ᱥᱚᱸᱜᱮ ᱜᱮᱵᱚᱱ ᱛᱟᱦᱮᱱᱟ᱾ ᱟᱞᱮ ᱫᱚ ᱱᱚᱣᱟ ᱥᱚᱝᱜᱚᱴᱷᱚᱱ ᱨᱮ ᱵᱟᱞᱮ ᱥᱚᱸᱜᱮᱭᱮᱭᱟ ᱱᱤᱛᱚᱜ ᱟᱨ ᱵᱟᱞᱮ ᱮᱞᱟᱣᱮᱭᱟ᱾ ᱛᱚ ᱟᱯᱮ ᱫᱚ ᱚᱠᱟ ᱥᱚᱝᱜᱚᱴᱷᱚᱱ ᱨᱮᱯᱮ ᱛᱟᱦᱮᱸ ᱠᱟᱱᱟ? ᱟᱞᱮ ᱱᱚᱣᱟ ᱥᱚᱝᱜᱚᱴᱷᱚᱱ, ᱟᱞᱮ ᱫᱚ ᱥᱮᱸᱜᱮᱞ ᱚᱵᱷᱤᱡᱟᱱ ᱨᱮᱞᱮ ᱛᱟᱦᱮᱸ ᱠᱟᱱᱟ᱾ হ্যালো, ওকে। এই মুহূর্তে আপনারা দেখতে পাচ্ছেন যে চোপড়ার যে এলাকাতে কালকে সংঘর্ষ হয়েছে, যে বাড়িগুলোকে নষ্ট করা হয়েছে, পোড়ানো হয়েছে, সেই বাড়িগুলোর মধ্যে আপনারা দেখতে পাচ্ছেন পাশের যে বাড়ি, এই বাড়িটা অলরেডি কালকে ভাঙচুর করা হয়েছে এবং যে 12 জন যারা অলরেডি হসপিটালাইজ আছে, সেগুলো ম্যাক্সিমাম হচ্ছে এখানেই তাদের বাড়ি। তো যাই হোক, এখানে আমরা কম বেশি যেটা শুনলাম যে চা বাগান কেন্দ্র করে 5 বছর ধরে একটা সংঘর্ষ চলছে। এবং এই 5 বছরের মধ্যে এতখানা কোনো দিন ইয়ে নেই, এতটা কোনো দিন উত্তপ্ত হয়নি। কিন্তু এই মুহূর্তে যেটা সবচেয়ে বেশি এখানকার লোকজনের মধ্যে যেটা আমরা শুনছি, সেটা হচ্ছে যে সেঙ্গেল অভিযান একটা সংগঠন, যাদের কাজ আমরা বিভিন্ন সময় দেখেছি যে বিভিন্ন রকম আদিবাসী সমাজের শিক্ষিত বুদ্ধিজীবী থেকে শুরু করে মাঝি টাঝি এগুলোর মধ্যে আগুন লাগায়, আগুন লাগানো এনাদের একটা টেন্ডেন্সি। কিন্তু এই প্রথম দেখলাম যে এনারা শুধু ইয়ে নয়, মানে কী বলে, কুশপুতুল দহন নয়, বাড়ি পোড়ানোতেও এরা এক্সপার্ট হয়ে গেছে। এবং পশ্চিমবঙ্গে আমরা যে যে সব জায়গায় যাদের যাদের নামে এই যে অভিযোগগুলো আসছে, কেউ 70 লাখ টাকা নিয়েছে, কেউ 10 লাখ টাকা, এবং এর বিনিময়ে বিভিন্ন জায়গা থেকে লোকজনকে এনে এখানে একটা দাঙ্গা তৈরি করা হয়েছে এবং এই পরিস্থিতিতে ম্যাক্সিমাম ঘরগুলোকে ভাঙা হয়েছে আমরা দেখতে পাচ্ছি। আর বাকি আমরা আপডেট কনস্ট্যান্ট আমরা দিয়ে যাব, আপনারা পাশে থাকুন। ᱟᱸᱡᱚᱢ ᱠᱮᱫ ᱛᱟᱵᱚᱱᱟᱯᱮ ᱦᱩᱫᱤᱥ ᱴᱤᱵᱷᱤ ᱨᱮᱱ ᱥᱟᱱᱟᱢ ᱜᱟᱛᱮ ᱠᱚ᱾ ᱱᱚᱣᱟ ᱫᱚ ᱟᱢᱟᱜ ᱤᱧᱟᱹᱜ ᱠᱟᱛᱷᱟ ᱫᱚ ᱵᱟᱝ, ᱱᱚᱣᱟ ᱫᱚ ᱩᱛᱛᱚᱨ ᱫᱤᱱᱟᱡᱽᱯᱩᱨ ᱨᱮᱱᱟᱜ ᱪᱳᱯᱲᱟ ᱵᱞᱚᱠ ᱟᱢᱵᱟᱲᱤ ᱞᱳᱫᱷᱟᱵᱟᱲᱤ ᱡᱟᱦᱟᱸ ᱠᱚᱞᱚᱱᱤ, ᱱᱚᱣᱟ ᱠᱚᱞᱚᱱᱤ ᱨᱮᱱ ᱡᱟᱦᱟᱸᱭ ᱥᱟᱱᱛᱟᱲ ᱟᱹᱫᱤᱵᱟᱹᱥᱤ ᱠᱚ ᱦᱮᱱᱟᱜ ᱠᱚᱣᱟ, ᱩᱱᱠᱩᱣᱟᱜ ᱠᱟᱛᱷᱟ᱾ ᱱᱚᱣᱟ ᱠᱟᱛᱷᱟ ᱫᱚ ᱚᱱᱟ ᱠᱚᱞᱚᱱᱤ ᱨᱮᱱ ᱢᱟᱹᱭ ᱵᱤᱴᱤ ᱠᱚᱣᱟᱜ ᱠᱟᱛᱷᱟ᱾ ᱥᱮᱸᱜᱮᱞ ᱚᱵᱷᱤᱡᱟᱱ ᱨᱮᱱ ᱚᱵᱷᱚᱱᱛᱚᱨ ᱨᱮᱱ ᱡᱟᱦᱟᱸᱭ ᱱᱮᱛᱨᱤᱛᱛᱚ, ᱩᱱᱠᱩ ᱱᱮᱛᱨᱤᱛᱛᱚ ᱠᱚᱣᱟᱜ ᱠᱟᱛᱷᱟ, ᱥᱚᱢᱚᱨᱛᱷᱚᱠ ᱠᱚᱣᱟᱜ ᱠᱟᱛᱷᱟ᱾ ᱪᱮᱫ ᱠᱚ ᱞᱟᱹᱭᱫᱟ? ᱩᱱᱠᱩᱣᱟᱜ ᱚᱵᱷᱤᱡᱳᱜᱽ ᱨᱮᱱᱟᱜ ᱥᱟᱨ ᱫᱚ ᱥᱮᱸᱜᱮᱞ ᱚᱵᱷᱤᱡᱟᱱ ᱨᱟᱡᱽᱡᱚ ᱱᱮᱛᱨᱤᱛᱛᱚ ᱠᱮᱱᱫᱨᱚ ᱱᱮᱛᱨᱤᱛᱛᱚ ᱥᱮᱫ ᱠᱚ ᱛᱮᱨᱟᱝ ᱮᱫᱟ᱾ ᱵᱟᱝᱢᱟ 70 ᱞᱟᱠᱷ ᱴᱟᱠᱟ ᱵᱤᱱᱤᱢᱚᱭ ᱛᱮ ᱚᱸᱰᱮᱱ ᱠᱚ ᱥᱟᱱᱛᱟᱲ ᱟᱹᱫᱤᱵᱟᱹᱥᱤ ᱠᱚ ᱪᱮᱛᱟᱱ ᱨᱮ ᱚᱱᱟ ᱱᱟᱦᱟᱪᱟᱨ ᱫᱚ ᱮᱦᱚᱵ ᱟᱠᱟᱱᱟ, ᱚᱱᱟ ᱜᱩᱞᱤ ᱜᱟᱞᱟ ᱫᱚ ᱮᱦᱚᱵ ᱟᱠᱟᱱᱟ᱾ ᱚᱸᱰᱮᱱ ᱠᱚ ᱦᱚᱲᱟᱜ ᱚᱲᱟᱜ ᱫᱩᱣᱟᱹᱨ ᱨᱮ ᱥᱮᱸᱜᱮᱞ ᱫᱷᱚᱨᱟᱣ ᱦᱩᱭᱩᱜ ᱠᱟᱱᱟ᱾ ᱡᱟᱦᱟᱸ ᱪᱟ ᱵᱟᱜᱟᱱ ᱱᱤᱭᱮ ᱵᱤᱨᱳᱫᱷ, ᱚᱱᱟ ᱵᱤᱨᱳᱫᱷ ᱨᱮᱱᱟᱜ ᱚᱵᱚᱥᱟᱱ ᱫᱚ ᱥᱮᱸᱜᱮᱞ ᱚᱵᱷᱤᱡᱟᱱ ᱱᱮ ᱱᱤᱝᱠᱟᱹᱱ ᱞᱮᱠᱟᱛᱮ ᱠᱚ ᱥᱚᱢᱟᱯᱛᱚᱭ ᱞᱟᱹᱜᱤᱫ᱾ ᱡᱟᱦᱟᱸᱭ ᱠᱚ ᱡᱚ ᱦᱩᱡᱩᱨ ᱵᱟᱠᱚ ᱞᱟᱹᱭ ᱠᱟᱫᱟ, ᱡᱟᱦᱟᱸᱭ ᱠᱚ ᱥᱮᱸᱜᱮᱞ ᱚᱵᱷᱤᱡᱟᱱ ᱨᱮᱱ ᱡᱳᱱᱟᱞ ᱱᱮᱛᱨᱤᱛᱛᱚ ᱠᱚᱣᱟᱜ ᱠᱟᱛᱷᱟ ᱛᱮ ᱵᱚᱦᱚᱜ ᱵᱟᱠᱚ ᱠᱩᱴᱵᱩᱨ ᱟᱠᱟᱫᱟ, ᱩᱱᱠᱩᱣᱟᱜ ᱵᱤᱨᱩᱫᱷ ᱨᱮ ᱯᱚᱨᱤᱠᱚᱞᱯᱤᱛᱚ ᱵᱷᱟᱵᱮ ᱟᱠᱨᱚᱢᱚᱱ ᱦᱩᱭ ᱠᱟᱱᱟ᱾ ᱚᱸᱰᱮᱱ ᱠᱚ ᱦᱚᱲ ᱜᱮᱠᱚ ᱚᱵᱷᱤᱡᱳᱜᱽ ᱮᱫᱟ ᱡᱮ ᱴᱟᱠᱟ ᱦᱟᱛᱟᱣ ᱠᱟᱛᱮ ᱜᱚᱱᱰᱟ ᱢᱚᱥᱛᱟᱱ ᱟᱛᱮ ᱥᱮᱸᱜᱮᱞ ᱚᱵᱷᱤᱡᱟᱱ ᱚᱱᱟ ᱟᱢᱵᱟᱲᱤ ᱞᱳᱫᱷᱟᱵᱟᱲᱤ ᱨᱮ ᱦᱟᱢᱞᱟ ᱫᱚᱭ ᱪᱟᱞᱟᱣ ᱟᱠᱟᱫᱟ, ᱜᱩᱞᱤ ᱫᱚᱭ ᱪᱟᱞᱟᱣ ᱟᱠᱟᱫᱟ, ᱚᱲᱟᱜ ᱫᱚᱭ ᱫᱷᱚᱨᱟᱣ ᱟᱠᱟᱫᱟ᱾ ᱱᱤᱭᱟᱹ ᱠᱟᱛᱷᱟ, ᱱᱤᱭᱟᱹ ᱚᱵᱷᱤᱡᱳᱜᱽ ᱦᱩᱭᱩᱜ ᱠᱟᱱᱟ ᱛᱮᱦᱮᱧ ᱦᱤᱡᱩᱜ ᱠᱟᱱᱟ᱾ ᱟᱯᱮ ᱟᱨᱦᱚᱸ ᱧᱮᱞ ᱛᱟᱵᱚᱱ ᱯᱮ, ᱚᱱᱟ ᱩᱛᱛᱚᱨ ᱫᱤᱱᱟᱡᱽᱯᱩᱨ ᱨᱮᱱ ᱪᱳᱯᱲᱟ ᱵᱞᱚᱠ ᱨᱮᱱ ᱥᱟᱱᱛᱟᱲ ᱟᱹᱫᱤᱵᱟᱹᱥᱤ ᱠᱚ, ᱢᱟᱞᱫᱟ ᱨᱮᱱ ᱥᱟᱱᱛᱟᱲ ᱟᱹᱫᱤᱵᱟᱹᱥᱤ ᱠᱚ ᱪᱮᱫ ᱠᱚ ᱞᱟᱹᱭᱫᱟ? ᱫᱤᱨᱜᱷᱚ ᱫᱤᱱ ᱦᱩᱭᱩᱜ ᱠᱟᱱᱟ ᱱᱚᱣᱟ ᱨᱮᱱᱟᱜ ᱵᱤᱨᱳᱫᱷ ᱪᱟᱞᱟᱣ ᱠᱟᱱᱟ ᱪᱟ ᱵᱟᱜᱟᱱ ᱠᱮᱱᱫᱨᱚ ᱠᱟᱛᱮ᱾ ᱚᱸᱰᱮ ᱡᱟᱦᱟᱸ ᱪᱟ ᱵᱟᱜᱟᱱ ᱦᱮᱱᱟᱜᱼᱟ, ᱚᱸᱰᱮ ᱟᱭᱢᱟ ᱦᱚᱲᱟᱜ ᱜᱮ ᱵᱩᱠᱟᱹ ᱛᱚᱯᱟ ᱦᱮᱱᱟᱜᱼᱟ᱾ ᱥᱟᱱᱛᱟᱲ ᱟᱹᱫᱤᱵᱟᱹᱥᱤ ᱜᱮᱠᱚ ᱵᱚᱥᱚᱵᱟᱥ ᱛᱟᱦᱮᱸᱫ᱾ ᱡᱚᱠᱷᱚᱱ ᱯᱤᱭᱟᱨᱤᱞᱟᱞ ᱴᱤ ᱠᱳᱢᱯᱟᱱᱤ ᱥᱚᱨᱠᱟᱨ ᱴᱷᱮᱱ ᱞᱤᱡ ᱮ ᱦᱟᱛᱟᱣ ᱠᱮᱫᱟ, ᱩᱱ ᱡᱚᱠᱷᱚᱱ ᱚᱱᱟ ᱡᱟᱭᱜᱟ ᱫᱚ ᱦᱩᱭᱩᱜ ᱠᱟᱱᱟ ᱥᱟᱱᱛᱟᱲ ᱠᱚ ᱟᱲᱟᱜ ᱟᱠᱟᱫᱟ, ᱥᱟᱱᱛᱟᱲᱟᱜ ᱫᱚᱠᱷᱚᱞ ᱡᱟᱭᱜᱟ ᱠᱚ ᱟᱲᱟᱜ ᱟᱠᱟᱫᱟ᱾ ᱟᱲᱟᱜ ᱨᱮᱱᱟᱜ ᱩᱫᱽᱫᱮᱥᱥᱚ ᱫᱚ ᱚᱱᱟ ᱵᱟᱜᱟᱱ ᱨᱮ ᱠᱟᱹᱢᱤ ᱠᱚ ᱧᱟᱢᱟ᱾ ᱢᱮᱱᱠᱷᱟᱱ ᱩᱱᱤ ᱯᱤᱭᱟᱨᱤᱞᱟᱞ ᱴᱤ ᱠᱳᱢᱯᱟᱱᱤ, ᱩᱱᱤ ᱚᱸᱰᱮᱱ ᱠᱚ ᱡᱟᱦᱟᱸᱭ ᱦᱩᱭᱩᱜ ᱠᱟᱱᱟ ᱠᱩᱪᱚᱠᱨᱤ ᱨᱮᱱ ᱦᱚᱲ, ᱱᱩᱠᱩ ᱪᱚᱠᱨᱟᱱᱛᱚ ᱠᱟᱛᱮ ᱠᱚ ᱞᱟᱜᱟ ᱠᱮᱫᱮᱭᱟ ᱡᱮ ᱚᱱᱟ ᱦᱟᱥᱟ ᱠᱤᱨᱤᱧ ᱟᱹᱠᱷᱨᱤᱧ ᱨᱮᱱᱟᱜ ᱠᱟᱛᱷᱟ ᱠᱚ ᱵᱷᱟᱹᱵᱤᱛ ᱟᱠᱟᱫᱟ᱾ ᱵᱟᱝᱢᱟ ᱯᱤᱭᱟᱨᱤᱞᱟᱞ ᱠᱳᱢᱯᱟᱱᱤ, ᱴᱤ ᱠᱳᱢᱯᱟᱱᱤ, ᱩᱱᱤ ᱦᱩᱭᱩᱜ ᱠᱟᱱᱟ ᱠᱤᱪᱷᱩ ᱦᱚᱲ ᱛᱮ ᱚᱱᱟ ᱡᱟᱭᱜᱟ ᱠᱚᱭ ᱟᱹᱠᱷᱨᱤᱧ ᱟᱠᱟᱫᱟ, ᱡᱟᱭᱜᱟ ᱡᱚᱢᱤ ᱠᱚᱭ ᱟᱹᱠᱷᱨᱤᱧ ᱟᱠᱟᱫᱟ᱾ ᱵᱤᱨᱳᱫᱷ ᱫᱚ ᱱᱚᱜᱼᱚ ᱱᱚᱣᱟ ᱡᱟᱭᱜᱟ ᱨᱮ᱾ ᱟᱨ ᱱᱚᱜᱼᱚ ᱱᱚᱣᱟ ᱨᱮᱱᱟᱜ ᱯᱷᱟᱭᱥᱟᱞᱟ ᱪᱤᱠᱟᱹᱛᱮ ᱦᱩᱭᱩᱜᱼᱟ? ᱚᱸᱰᱮᱱ ᱠᱚ ᱥᱟᱱᱛᱟᱲ ᱟᱹᱫᱤᱵᱟᱹᱥᱤᱭᱟᱜ ᱫᱟᱹᱵᱤ ᱡᱮ ᱯᱩᱨᱵᱚ ᱯᱩᱨᱩᱥ ᱱᱚᱰᱮ ᱠᱚ ᱵᱚᱥᱚᱵᱟᱥ ᱮᱫᱟ, ᱱᱚᱜᱼᱚ ᱱᱚᱣᱟ ᱡᱟᱭᱜᱟ ᱫᱚ ᱟᱞᱮᱭᱟᱜ ᱡᱟᱭᱜᱟ, ᱥᱚᱨᱠᱟᱨᱤ 1 ᱱᱚᱢᱵᱚᱨ ᱠᱷᱚᱛᱤᱭᱟᱱ ᱨᱮ ᱦᱮᱱᱟᱜᱼᱟ, ᱚᱱᱟ ᱡᱟᱭᱜᱟ ᱨᱮᱠᱚ ᱵᱟᱥ ᱮᱫᱟ᱾ ᱚᱜᱽᱨᱟᱫᱷᱤᱠᱟᱨ ᱫᱚ ᱩᱱᱠᱩ ᱜᱮᱠᱚ ᱧᱟᱢᱟ᱾ ᱡᱟᱦᱟᱸᱭᱟᱜ ᱫᱚᱠᱷᱚᱞ ᱵᱟᱹᱱᱩᱜᱼᱟ, ᱡᱟᱦᱟᱸᱭᱟᱜ ᱯᱮᱯᱟᱨᱥ ᱵᱟᱹᱱᱩᱜᱼᱟ, ᱩᱱᱠᱩ ᱫᱚ ᱪᱮᱫ ᱨᱮᱱᱟᱜ ᱫᱚᱠᱷᱚᱞ? ᱟᱨ ᱩᱱᱠᱩ ᱠᱚ ᱮᱢ ᱞᱟᱹᱜᱤᱫ ᱜᱮ ᱱᱚᱜᱼᱚ ᱱᱚᱣᱟ ᱵᱤᱱᱤᱢᱚᱭ 70 ᱞᱟᱠᱷ ᱴᱟᱠᱟ ᱨᱮᱱᱟᱜ ᱨᱚᱯᱷᱟ ᱫᱚ ᱦᱩᱭ ᱠᱟᱱᱟ᱾ ᱟᱨ ᱚᱱᱟ ᱨᱮᱱᱟᱜ ᱪᱤᱛᱟᱹᱨ ᱵᱚᱱ ᱧᱮᱞ ᱧᱟᱢ ᱮᱫᱟ᱾ ᱛᱮᱦᱮᱧ ᱦᱩᱭᱩᱜ ᱠᱟᱱᱟ ᱥᱮᱸᱜᱮᱞ ᱚᱵᱷᱤᱡᱟᱱ ᱠᱟᱴᱜᱚᱲᱟ ᱨᱮ ᱛᱤᱸᱜᱩ ᱟᱠᱟᱱᱟ᱾ ᱜᱚᱴᱟ ᱥᱟᱱᱛᱟᱲ ᱟᱹᱫᱤᱵᱟᱹᱥᱤ ᱥᱚᱢᱟᱡᱽ ᱛᱮᱦᱮᱧ ᱦᱩᱭᱩᱜ ᱠᱟᱱᱟ ᱥᱮᱸᱜᱮᱞ ᱚᱵᱷᱤᱡᱟᱱ ᱠᱟᱴᱜᱚᱲᱟ ᱨᱮᱠᱚ ᱛᱤᱸᱜᱩ ᱟᱠᱟᱫᱮᱭᱟ᱾ ᱟᱥᱚᱞ ᱥᱟᱹᱨᱤ ᱠᱟᱛᱷᱟ ᱫᱚ ᱚᱠᱚᱭ ᱦᱚᱸ ᱵᱟᱵᱚᱱ ᱚᱥᱤᱠᱟᱹᱨ ᱫᱟᱲᱮᱭᱟᱜᱼᱟ᱾ ᱚᱠᱟᱴᱟᱝ ᱥᱟᱹᱨᱤ, ᱚᱠᱟᱴᱟᱝ ᱮᱲᱮ, ᱟᱵᱚ ᱡᱟᱦᱟᱸ ᱦᱩᱭᱩᱜ ᱠᱟᱱᱟ ᱵᱟᱥᱛᱚᱵ ᱠᱷᱚᱱ ᱠᱟᱛᱷᱟ ᱵᱚᱱ ᱨᱟᱠᱟᱵ ᱟᱹᱜᱩᱭᱮᱫᱟ, ᱚᱱᱟ ᱠᱟᱛᱷᱟ ᱜᱮᱵᱚᱱ ᱞᱟᱹᱭ ᱫᱟᱲᱮᱭᱟᱜᱼᱟ᱾ ᱟᱨ ᱱᱚᱣᱟ ᱨᱮᱱᱟᱜ ᱯᱨᱚᱢᱟᱱ ᱨᱮᱱᱟᱜ ᱫᱟᱭᱤᱛᱛᱚ ᱫᱚ ᱦᱩᱭᱩᱜ ᱠᱟᱱᱟ ᱥᱮᱸᱜᱮᱞ ᱚᱵᱷᱤᱡᱟᱱ, ᱡᱟᱦᱟᱸᱭ ᱠᱮᱱᱫᱨᱤᱭᱚ ᱱᱮᱛᱨᱤᱛᱛᱚ, ᱱᱩᱠᱩ ᱠᱚᱣᱟᱜ ᱯᱨᱚᱢᱟᱱ ᱨᱮᱱᱟᱜ ᱫᱟᱭᱤᱛᱛᱚ ᱥᱟᱹᱨᱤᱜᱮ ᱦᱩᱭᱩᱜ ᱠᱟᱱᱟ ᱩᱱᱠᱩ ᱡᱟᱦᱟᱸᱭ ᱦᱩᱭᱩᱜ ᱠᱟᱱᱟ ᱱᱤᱛᱚᱜ ᱪᱟ ᱵᱟᱜᱟᱱ ᱫᱚᱠᱷᱚᱞ ᱞᱟᱹᱜᱤᱫ ᱠᱚ ᱜᱩᱞᱤ ᱠᱚ ᱪᱟᱞᱟᱣ ᱠᱟᱫᱟ, ᱩᱱᱠᱩ ᱴᱷᱮᱡ 70 ᱞᱟᱠᱷ ᱴᱟᱠᱟ ᱵᱤᱱᱤᱢᱚᱭ ᱛᱮ ᱚᱱᱟ ᱡᱟᱭᱜᱟ ᱫᱚ ᱟᱠᱚ ᱠᱚ ᱟᱲᱟᱜ ᱟᱠᱟᱫ ᱠᱚᱣᱟ ᱥᱮ ᱵᱟᱝ? ᱟᱨ ᱚᱱᱟ ᱵᱟᱠᱷᱨᱟ ᱛᱮ ᱥᱟᱱᱛᱟᱲ ᱟᱹᱫᱤᱵᱟᱹᱥᱤ ᱠᱚ ᱪᱮᱛᱟᱱ ᱨᱮ ᱜᱩᱞᱤ ᱠᱚ ᱪᱟᱞᱟᱣ ᱠᱟᱫᱟ ᱥᱮ ᱵᱟᱝ? ᱱᱚᱣᱟ ᱨᱮᱱᱟᱜ ᱯᱨᱚᱢᱟᱱ ᱮᱢ ᱨᱮᱱᱟᱜ ᱫᱟᱭᱤᱛᱛᱚ ᱫᱚ ᱦᱩᱭᱩᱜ ᱠᱟᱱᱟ ᱥᱮᱸᱜᱮᱞ ᱚᱵᱷᱤᱡᱟᱱ ᱨᱮᱱ ᱠᱮᱱᱫᱨᱤᱭᱚ ᱱᱮᱛᱨᱤᱛᱛᱚ ᱠᱚᱣᱟᱜ᱾ ᱮᱠᱷᱚᱱᱳ ᱪᱮᱫᱟᱜ ᱠᱚ ᱛᱷᱤᱨ ᱟᱠᱟᱱᱟ? ᱮᱠᱷᱚᱱᱳ ᱪᱮᱫᱟᱜ ᱱᱤᱨᱚᱵ? ᱮᱠᱷᱚᱱᱳ ᱦᱩᱭᱩᱜ ᱠᱟᱱᱟ ᱱᱚᱜᱼᱚ ᱱᱚᱣᱟ ᱤᱫᱤ ᱠᱟᱛᱮ ᱡᱟᱦᱟᱱᱟᱜ ᱩᱪᱪᱚ ᱵᱟᱠᱠᱚ ᱵᱟᱠᱚ ᱠᱚᱨᱟᱣ ᱮᱫᱟ᱾ ᱤᱧ ᱞᱟᱹᱭᱫᱟ ᱡᱮ ᱚᱸᱰᱮᱱ ᱠᱚ ᱦᱩᱭᱩᱜ ᱠᱟᱱᱟ ᱛᱩᱨᱩᱭ ᱦᱚᱲ, ᱡᱟᱦᱟᱸᱭ ᱥᱮᱸᱜᱮᱞ ᱚᱵᱷᱤᱡᱟᱱ ᱨᱮᱱ ᱥᱩᱥᱟᱹᱨᱤᱭᱟᱹ ᱟᱹᱰᱤ ᱵᱟᱹᱲᱤᱡ ᱠᱚ ᱠᱟᱹᱢᱤ ᱠᱟᱫᱟ, ᱚᱸᱰᱮ ᱴᱟᱠᱟ ᱠᱚ ᱦᱟᱛᱟᱣ ᱠᱟᱫᱟ, ᱫᱟᱞᱟᱞᱤ ᱠᱚ ᱠᱚᱨᱟᱣ ᱮᱫᱟ, ᱩᱱᱠᱩ ᱥᱟᱥᱯᱮᱱᱰ ᱦᱩᱭ ᱠᱟᱱᱟ᱾ ᱢᱮᱱᱠᱷᱟᱱ ᱟᱢᱵᱟᱲᱤ ᱞᱩᱫᱟᱵᱟᱲᱤ ᱠᱚᱞᱚᱱᱤ ᱨᱮᱱ ᱥᱟᱱᱛᱟᱲ ᱟᱹᱫᱤᱵᱟᱹᱥᱤ ᱠᱚ, ᱩᱱᱠᱩᱣᱟᱜ ᱫᱚ ᱪᱮᱫ ᱚᱯᱚᱨᱟᱫᱷ? ᱠᱟᱹᱴᱤᱡ ᱠᱟᱹᱴᱤᱡ ᱢᱟᱹᱭ ᱵᱤᱴᱤ, ᱩᱱᱠᱩᱣᱟᱜ ᱫᱚ ᱪᱮᱫ ᱚᱯᱚᱨᱟᱫᱷ? ᱛᱟᱦᱚᱞᱮ ᱠᱤ ᱩᱱᱠᱩ ᱢᱚᱬᱮ ᱛᱩᱨᱩᱭ ᱦᱚᱲ ᱩᱛᱛᱚᱨ ᱫᱤᱱᱟᱡᱽᱯᱩᱨ ᱡᱮᱞᱟ ᱨᱮᱱ ᱡᱟᱦᱟᱸᱭ ᱥᱟᱥᱯᱮᱱᱰ ᱦᱩᱭ ᱠᱟᱱᱟ, ᱩᱱᱠᱩᱣᱟᱜ ᱨᱟᱹᱜᱤ ᱛᱮ ᱚᱞ ᱴᱳᱴᱟᱞ ᱩᱛᱛᱚᱨ ᱫᱤᱱᱟᱡᱽᱯᱩᱨ ᱨᱮᱱ ᱥᱟᱱᱛᱟᱲ ᱟᱹᱫᱤᱵᱟᱹᱥᱤ ᱠᱚ ᱪᱮᱛᱟᱱ ᱨᱮ ᱱᱟᱦᱟᱪᱟᱨ ᱡᱩᱞᱩᱢ ᱦᱩᱭᱩᱜ ᱨᱮᱦᱚᱸ ᱥᱮᱸᱜᱮᱞ ᱚᱵᱷᱤᱡᱟᱱ ᱡᱟᱦᱟᱱᱟᱜ ᱯᱚᱫᱚᱠᱷᱮᱯ ᱵᱟᱭ ᱦᱟᱛᱟᱣᱟ, ᱡᱟᱦᱟᱱᱟᱜ ᱵᱟᱭ ᱨᱚᱲᱟ᱾ ᱱᱚᱣᱟ ᱨᱮᱱᱟᱜ ᱛᱮᱞᱟ ᱱᱤᱥᱪᱤᱛ ᱵᱷᱟᱵᱽᱛᱮ ᱦᱟᱯᱮᱱ ᱫᱤᱱ ᱨᱮᱵᱚᱱ ᱧᱟᱢᱟ᱾ ᱜᱚᱴᱟ ᱫᱤᱥᱚᱢ ᱨᱮᱱ ᱥᱟᱱᱛᱟᱲ ᱟᱹᱫᱤᱵᱟᱹᱥᱤ ᱠᱚᱴᱷᱮᱱ ᱦᱩᱫᱤᱥ ᱴᱤᱵᱷᱤ ᱯᱟᱦᱴᱟ ᱠᱷᱚᱱ ᱱᱤᱭᱟᱹ ᱜᱮ ᱱᱮᱦᱚᱨ, ᱟᱯᱮ ᱛᱩᱞᱪᱤᱨᱟᱹ ᱵᱤᱥᱞᱮᱥᱚᱱ ᱛᱟᱵᱚᱱ ᱯᱮ, ᱢᱩᱞᱞᱟᱭᱚᱱ ᱛᱟᱵᱚᱱ ᱯᱮ᱾ ᱚᱠᱚᱭᱟᱜ ᱠᱟᱛᱷᱟ ᱛᱮ ᱵᱟᱲᱟᱭ, ᱚᱠᱚᱭᱟᱜ ᱠᱟᱛᱷᱟ ᱛᱮ ᱛᱟᱲᱟᱢ, ᱱᱤᱭᱟᱹ ᱨᱮᱱᱟᱜ ᱯᱨᱚᱭᱳᱡᱚᱱ ᱵᱟᱹᱱᱩᱜᱼᱟ᱾ ᱟᱥᱚᱞ ᱥᱟᱹᱨᱤ ᱪᱮᱫ, ᱱᱮ ᱱᱤᱭᱟᱹ ᱵᱟᱲᱟᱭ ᱠᱟᱛᱮ ᱦᱤᱡᱩᱜ ᱠᱟᱱ ᱫᱤᱱ ᱨᱮ ᱚᱠᱟᱴᱟᱜ ᱥᱟᱹᱨᱤ, ᱚᱠᱟᱴᱟᱜ ᱮᱲᱮ, ᱱᱚᱜᱼᱚ ᱱᱟ ᱥᱤᱫᱽᱫᱷᱟᱱᱛᱚ ᱨᱮᱵᱚᱱ ᱦᱮᱡ ᱫᱟᱲᱮᱭᱟᱜᱼᱟ᱾ ᱟᱥᱚᱜ ᱠᱟᱹᱱᱟᱹᱧ ᱥᱟᱱᱟᱢ ᱠᱚᱴᱷᱮᱱ ᱱᱮ ᱱᱤᱭᱟᱹ ᱠᱟᱛᱷᱟ ᱞᱟᱹᱭ ᱠᱟᱛᱮ ᱜᱮ ᱥᱟᱱᱟᱢ ᱠᱚ ᱦᱩᱫᱤᱥ ᱴᱤᱵᱷᱤ ᱯᱟᱦᱴᱟ ᱠᱷᱚᱱ ᱡᱚᱦᱟᱨ ᱪᱟᱞ ᱠᱟᱛᱮ ᱱᱚᱰᱮ ᱜᱤᱧ ᱢᱩᱪᱟᱹᱫ ᱠᱮᱫᱟ᱾